ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱴᱚᱯ 5 ᱥᱟᱱᱛᱷᱟᱞᱤ ᱨᱮᱱ ᱦᱤᱨᱳ ᱠᱮ ᱵᱟᱨᱮ ᱛᱮ ᱟᱨ ᱩᱱᱠᱩᱣᱟᱜ ᱮᱡᱩᱠᱮᱥᱚᱱ ᱠᱮ ᱵᱟᱨᱮ ᱛᱮᱵᱚᱱ ᱵᱟᱲᱟᱭᱟ ᱟᱨ ᱥᱟᱛᱷ ᱨᱮ ᱱᱤᱛᱚᱜ ᱪᱮᱫ ᱠᱚ ᱪᱤᱠᱟᱭᱮᱫᱟ ᱠᱟᱨᱮᱱᱴ ᱴᱟᱭᱤᱢ ᱨᱮ, ᱯᱨᱚᱯᱷᱮᱥᱚᱱᱟᱞᱤ ᱪᱮᱫ ᱠᱚ ᱪᱤᱠᱟᱭᱮᱫᱟ, ᱚᱱᱟ ᱵᱚᱱ ᱵᱟᱲᱟᱭᱟ᱾ ᱛᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵᱜᱤ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱟᱨ ᱩᱱᱤ ᱫᱚ ᱦᱩᱭᱩᱜ ᱠᱟᱱᱟ ᱥᱚᱱᱛᱳᱥ ᱴᱩᱰᱩ, ᱡᱟᱦᱟᱸ ᱫᱚ ᱢᱤᱫᱴᱮᱱ ᱴᱩᱰᱩ ᱠᱨᱤᱭᱮᱥᱚᱱ ᱨᱮᱱ ᱳᱱᱟᱨ ᱦᱚᱸ ᱠᱟᱱᱟᱭ, ᱥᱟᱱᱛᱷᱟᱞᱤ ᱨᱮᱱ ᱮᱠᱴᱚᱨ ᱦᱚᱸ ᱠᱟᱱᱟᱭ, ᱥᱟᱛᱷ ᱨᱮ ᱱᱤᱛᱚᱜ ᱠᱟᱨᱮᱱᱴ ᱴᱟᱭᱤᱢ ᱨᱮ ᱪᱮᱫ ᱮ ᱪᱤᱠᱟᱭᱮᱫᱟ ᱚᱱᱟ ᱦᱚᱸᱵᱚᱱ ᱵᱟᱲᱟᱭᱟ᱾ ᱫᱮᱞᱟ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱥᱚᱱᱛᱳᱥ ᱴᱩᱰᱩ, ᱱᱚᱰᱮ ᱡᱟᱦᱟᱸ ᱵᱚᱱ ᱧᱮᱞ ᱧᱟᱢ ᱫᱟᱲᱮᱭᱟᱜ ᱠᱟᱱᱟ ᱱᱩᱭᱟᱜ ᱧᱩᱛᱩᱢ ᱫᱚ ᱦᱩᱭᱩᱜ ᱠᱟᱱᱟ ᱥᱚᱱᱛᱳᱥ ᱴᱩᱰᱩ, ᱡᱟᱦᱟᱸ ᱫᱚ ᱴᱩᱰᱩ ᱠᱨᱤᱭᱮᱥᱚᱱ ᱤᱭᱩᱴᱩᱵᱽ ᱪᱮᱱᱮᱞ ᱨᱮᱱ ᱳᱱᱟᱨ ᱠᱟᱱᱟᱭ᱾ ᱢᱤᱫᱴᱮᱡ ᱪᱮᱱᱮᱞ ᱢᱮᱱᱟᱜᱼᱟ ᱥᱟᱱᱛᱷᱟᱞᱤ ᱨᱮ, ᱴᱩᱰᱩ ᱠᱨᱤᱭᱮᱥᱚᱱ, ᱴᱩᱰᱩᱡᱽ ᱠᱨᱤᱭᱮᱥᱚᱱ, ᱴᱷᱤᱠ ᱥᱮ? ᱛᱚ ᱴᱩᱰᱩᱡᱽ ᱠᱨᱤᱭᱮᱥᱚᱱ ᱤᱭᱩᱴᱩᱵᱽ ᱪᱮᱱᱮᱞ ᱨᱮ ᱱᱩᱭ ᱫᱚ ᱳᱱᱟᱨ ᱠᱟᱱᱟᱭ᱾ ᱥᱟᱛᱷ ᱨᱮ ᱱᱩᱭᱟᱜ ᱡᱟᱦᱟᱸ ᱯᱷᱟᱥᱴ ᱮᱞᱵᱟᱢ ᱦᱩᱭᱩᱜ ᱠᱟᱱᱟ ᱚᱱᱟ ᱫᱚ ᱦᱩᱭᱩᱜ ᱠᱟᱱᱟ ᱢᱚᱱᱮ ᱛᱤᱧ ᱨᱮ ᱜᱟᱛᱮ, ᱱᱚᱣᱟ ᱫᱚ ᱩᱱᱤᱭᱟᱜ ᱯᱷᱟᱥᱴ ᱮᱞᱵᱟᱢ ᱠᱟᱱᱟ᱾ ᱜᱟᱛᱮ ᱠᱚ, ᱱᱤᱛᱚᱜ ᱫᱚᱵᱚᱱ ᱵᱟᱲᱟᱭᱟ ᱠᱤ ᱱᱩᱭ ᱡᱟᱦᱟᱸ 10th ᱮ ᱯᱟᱲᱦᱟᱣ ᱠᱟᱱᱟ ᱚᱱᱟ ᱫᱚ ᱦᱩᱭᱩᱜ ᱠᱟᱱᱟ ᱫᱟᱢᱩᱰᱤ ᱦᱟᱭ ᱥᱠᱩᱞ ᱡᱟᱦᱟᱸ ᱢᱮᱱᱟᱜᱼᱟ ᱚᱸᱰᱮ ᱠᱷᱚᱱ ᱱᱩᱭ ᱫᱚ 10th ᱮ ᱠᱞᱤᱭᱟᱨ ᱠᱮᱫᱟ᱾ ᱩᱥᱠᱮ ᱵᱟᱫ ᱪᱟᱞᱟᱣ ᱮᱱᱟ ᱜᱚᱨᱢᱮᱱᱴ ᱴᱩᱞ ᱨᱩᱢ ᱡᱟᱦᱟᱸ ᱫᱚ ᱢᱮᱱᱟᱜᱼᱟ ᱫᱩᱢᱠᱟ ᱨᱮ, ᱜᱚᱨᱢᱮᱱᱴ ᱴᱩᱞ ᱨᱩᱢ ᱡᱟᱦᱟᱸ ᱫᱚ ᱢᱮᱱᱟᱜᱼᱟ ᱫᱩᱢᱠᱟ ᱨᱮ, ᱚᱸᱰᱮ ᱪᱟᱞᱟᱣ ᱮᱱᱟ ᱟᱨ 4 ᱥᱟᱞ ᱨᱮᱱᱟᱜ ᱚᱸᱰᱮ ᱠᱷᱚᱱ ᱰᱤᱯᱞᱳᱢᱟ ᱨᱮᱱᱟᱜ ᱮ ᱠᱳᱨᱥ ᱠᱮᱫᱟ᱾ 4 ᱥᱟᱞ ᱚᱸᱰᱮ ᱠᱷᱚᱱ ᱰᱤᱯᱞᱳᱢᱟ ᱨᱮᱱᱟᱜ ᱮ ᱠᱳᱨᱥ ᱠᱮᱫᱟ ᱟᱨ ᱠᱟᱨᱮᱱᱴ ᱴᱟᱭᱤᱢ ᱨᱮᱫᱚ ᱡᱟᱦᱟᱸ ᱢᱮᱱᱟᱜᱼᱟ ᱫᱩᱢᱠᱟ, ᱡᱷᱟᱲᱠᱷᱚᱸᱰ ᱜᱚᱨᱢᱮᱱᱴ ᱴᱩᱞ ᱨᱩᱢ ᱡᱟᱦᱟᱸ ᱫᱚ ᱫᱩᱢᱠᱟ ᱨᱮ ᱢᱮᱱᱟᱜᱼᱟ, ᱚᱸᱰᱮ ᱱᱩᱭ ᱫᱚ ᱤᱧᱡᱤᱱᱤᱭᱟᱨ ᱞᱮᱠᱟᱛᱮ ᱱᱤᱛᱚᱜ ᱫᱚ ᱣᱟᱨᱠᱮᱰ ᱢᱮᱱᱟᱭᱟ, ᱢᱚᱛᱞᱚᱵ ᱚᱸᱰᱮ ᱱᱤᱛᱚᱜ ᱫᱚᱭ ᱠᱟᱹᱢᱤᱭᱮᱫᱟ ᱤᱧᱡᱤᱱᱤᱭᱟᱨᱤᱝ ᱨᱩᱯ ᱨᱮ᱾ ᱛᱚᱵᱮ ᱜᱟᱛᱮ ᱠᱚ, ᱱᱚᱣᱟ ᱠᱟᱱ ᱛᱟᱭᱟ ᱱᱩᱭᱟᱜ ᱢᱚᱛᱞᱚᱵ ᱮᱡᱩᱠᱮᱥᱚᱱ ᱫᱚ, ᱢᱮᱱ ᱫᱟᱲᱮᱭᱟᱜᱼᱟ ᱵᱚᱱ ᱱᱩᱭ ᱫᱚ ᱠᱟᱨᱮᱱᱴ ᱴᱟᱭᱤᱢ ᱨᱮ ᱤᱧᱡᱤᱱᱤᱭᱟᱨ ᱠᱟᱱᱟᱭ ᱟᱨ ᱢᱤᱱᱤ ᱴᱩᱞ ᱨᱩᱢ ᱡᱟᱦᱟᱸ ᱫᱩᱢᱠᱟ ᱨᱮ ᱢᱮᱱᱟᱜᱼᱟ ᱚᱸᱰᱮ ᱱᱩᱭ ᱫᱚ ᱤᱧᱡᱤᱱᱤᱭᱟᱨ ᱠᱮ ᱨᱩᱯ ᱨᱮ ᱠᱟᱨᱭᱟᱨᱚᱛ ᱢᱮᱱᱟᱭᱟ᱾ ᱱᱤᱛᱚᱜ ᱫᱚᱵᱚᱱ ᱵᱟᱲᱟᱭᱟ ᱱᱮᱠᱥᱴ ᱟᱨ ᱱᱩᱭᱟᱜ ᱡᱟᱦᱟᱸ ᱯᱷᱟᱥᱴ ᱮᱞᱵᱟᱢ ᱡᱮᱭᱥᱮ ᱠᱤᱧ ᱞᱟᱹᱭ ᱠᱮᱫᱟ ᱢᱚᱱᱮ ᱛᱤᱧ ᱨᱮ ᱜᱟᱛᱮ, ᱡᱟᱦᱟᱸ ᱫᱚ ᱟᱡ ᱨᱮᱱ ᱯᱚᱨᱤᱵᱟᱨ ᱭᱟᱱᱤ ᱟᱡ ᱨᱮᱱ ᱣᱟᱭᱤᱯᱷ ᱥᱟᱶᱛᱮ ᱡᱟᱦᱟᱸᱭ ᱫᱚ ᱥᱳᱱᱟᱠᱤ ᱦᱮᱢᱵᱨᱚᱢ ᱠᱟᱱᱟᱭ ᱩᱱᱤ ᱥᱟᱶᱛᱮ ᱩᱰᱩᱠ ᱞᱮᱫᱟᱭ᱾ ᱩᱥᱠᱮ ᱵᱟᱫ ᱱᱤᱛᱚᱜ ᱫᱚᱵᱚᱱ ᱵᱟᱲᱟᱭᱟ ᱞᱟᱦᱟ ᱥᱮᱫ, ᱟᱨ ᱞᱟᱦᱟ ᱥᱮᱫ ᱫᱚ ᱦᱩᱭᱩᱜ ᱠᱟᱱᱟ ᱱᱟᱢᱵᱟᱨ 2 ᱫᱚ ᱵᱟᱵᱚᱱ ᱢᱮᱱ ᱫᱟᱲᱮᱭᱟᱜᱼᱟ᱾ ᱦᱮᱸ ᱜᱟᱛᱮ ᱠᱚ, ᱱᱤᱛᱚᱜ ᱫᱚᱵᱚᱱ ᱵᱟᱲᱟᱭᱟ ᱟᱨ ᱩᱱᱤ ᱫᱚ ᱦᱩᱭᱩᱜ ᱠᱟᱱᱟ ᱜᱟᱞᱣᱟᱱ ᱵᱤᱨ ᱨᱮᱱ ᱦᱤᱨᱳ᱾ ᱜᱟᱞᱣᱟᱱ ᱵᱤᱨ ᱡᱟᱦᱟᱸ ᱫᱚ ᱢᱤᱫᱴᱮᱱ ᱥᱟᱱᱛᱷᱟᱞᱤ ᱨᱮᱱᱟᱜ ᱡᱚᱵᱚᱨᱡᱚᱥᱛ ᱯᱷᱤᱞᱢ ᱛᱟᱦᱮᱸ ᱞᱮᱱᱟ, ᱡᱟᱦᱟᱸ ᱫᱚ ᱟᱵᱚ ᱵᱚᱱ ᱧᱮᱞ ᱞᱮᱫᱟ ᱟᱭᱢᱟ ᱜᱟᱱ ᱤᱭᱩᱴᱤᱭᱩᱵᱽ ᱪᱮᱱᱮᱞ ᱨᱮ ᱚᱱᱟ ᱨᱮᱱᱟᱜ ᱴᱨᱮᱞᱟᱨ ᱛᱟᱦᱮᱸ ᱞᱮᱱᱟ, ᱦᱤᱱᱫᱤ ᱛᱮ, ᱥᱟᱱᱛᱷᱟᱞᱤ ᱛᱮ, ᱵᱟᱱᱟᱨ ᱵᱷᱟᱥᱟ ᱛᱮ ᱛᱟᱦᱮᱸ ᱞᱮᱱᱟ᱾ ᱟᱨ ᱟᱹᱰᱤ ᱢᱚᱡᱽ ᱯᱷᱤᱞᱢ ᱛᱟᱦᱮᱸ ᱞᱮᱱᱟ᱾ ᱟᱜᱟᱨ ᱵᱟᱯᱮ ᱧᱮᱞ ᱠᱟᱜ ᱠᱷᱟᱱ ᱤᱭᱩᱴᱤᱭᱩᱵᱽ ᱠᱚᱨᱮ ᱡᱟᱹᱨᱩᱲ ᱧᱮᱞ ᱛᱟᱵᱚᱱ ᱯᱮ᱾ ᱟᱨ ᱱᱚᱣᱟ ᱡᱟᱦᱟᱸ ᱯᱷᱤᱞᱢ ᱨᱮᱱ ᱡᱟᱦᱟᱸ ᱞᱤᱰ ᱨᱳᱞ ᱞᱮᱠᱟᱛᱮ ᱛᱟᱦᱮᱸ ᱞᱮᱱᱟᱭ, ᱩᱱᱤᱭᱟᱜ ᱧᱩᱛᱩᱢ ᱦᱩᱭᱩᱜ ᱠᱟᱱᱟ ᱢᱚᱝᱜᱚᱞ ᱦᱟᱸᱥᱫᱟ᱾ ᱱᱚᱰᱮ ᱟᱯᱮ ᱯᱮ ᱧᱮᱞ ᱧᱟᱢ ᱫᱟᱲᱮᱭᱟᱭ ᱠᱟᱱ ᱜᱮᱭᱟ, ᱱᱩᱭ ᱠᱟᱱ ᱜᱮᱭᱟᱭ ᱢᱚᱝᱜᱚᱞ ᱦᱟᱸᱥᱫᱟ᱾ ᱱᱩᱭ ᱵᱚᱱ ᱵᱟᱲᱟᱭᱟ ᱠᱤ ᱱᱩᱭᱟᱜ ᱡᱟᱦᱟᱸ ᱚᱞ ᱯᱟᱲᱦᱟᱣ ᱢᱮᱱᱟᱜ ᱛᱟᱭᱟ, ᱛᱤᱱᱟᱹᱜ ᱦᱟᱹᱵᱤᱡ ᱚᱞ ᱯᱟᱲᱦᱟᱣ ᱠᱟᱱᱟ ᱟᱨ ᱱᱤᱛᱚᱜ ᱠᱟᱨᱮᱱᱴ ᱴᱟᱭᱤᱢ ᱨᱮ ᱪᱮᱫ ᱮ ᱪᱮᱠᱟᱭ ᱛᱟᱦᱮᱱᱟ, ᱱᱚᱣᱟ ᱵᱚᱱ ᱵᱟᱲᱟᱭᱟ᱾ ᱛᱚ ᱫᱮᱞᱟ ᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱩᱭᱟᱜ ᱧᱩᱛᱩᱢ ᱫᱚ ᱦᱩᱭᱩᱜ ᱠᱟᱱᱟ ᱢᱚᱝᱜᱚᱞ ᱦᱟᱸᱥᱫᱟ ᱜᱮ ᱱᱩᱭᱟᱜ ᱚᱨᱤᱡᱤᱱᱟᱞ ᱧᱩᱛᱩᱢ ᱦᱚᱸ ᱠᱟᱱᱟ᱾ ᱟᱨ ᱱᱩᱭ ᱫᱚ ᱢᱚᱛᱞᱚᱵ ᱡᱟᱦᱟᱸ ᱱᱤᱛᱚᱜ ᱮ ᱠᱟᱹᱢᱤᱭᱮᱫᱟ, ᱥᱟᱱᱛᱷᱟᱞᱤ ᱤᱱᱰᱟᱥᱴᱨᱤ ᱨᱮᱜᱮ ᱠᱟᱹᱢᱤᱭᱮᱫᱟᱭ, ᱥᱟᱛᱷ ᱨᱮ ᱢᱮᱱ ᱫᱟᱲᱮᱭᱟᱜᱼᱟ ᱵᱚᱱ ᱦᱤᱨᱳ ᱠᱟᱱᱟᱭ᱾ ᱟᱨ ᱟᱭᱟᱜ ᱢᱤᱫᱴᱮᱡ ᱤᱭᱩᱴᱤᱭᱩᱵᱽ ᱪᱮᱱᱮᱞ ᱢᱮᱱᱟᱜ ᱛᱟᱭᱟ, ᱡᱟᱦᱟᱸ ᱨᱮ ᱟᱭᱟᱜ ᱯᱟᱨᱥᱚᱱᱟᱞ ᱯᱷᱮᱢᱤᱞᱤ ᱵᱞᱚᱜ ᱮ ᱰᱟᱞᱟᱣ ᱛᱟᱦᱮᱱᱟ᱾ ᱛᱚ ᱱᱚᱣᱟ ᱱᱩᱭᱟᱜ ᱫᱚ ᱱᱤᱛᱚᱜ ᱚᱠᱩᱯᱮᱥᱚᱱ ᱵᱚᱱ ᱢᱮᱱ ᱫᱟᱲᱮᱭᱟᱜ ᱠᱷᱟᱱ, ᱠᱟᱨᱮᱱᱴ ᱴᱟᱭᱤᱢ ᱨᱮᱫᱚ ᱱᱚᱣᱟ ᱜᱮ ᱠᱟᱹᱢᱤ ᱛᱟᱦᱮᱱᱟ᱾ ᱜᱟᱛᱮ ᱠᱚ, ᱱᱩᱭᱟᱜ ᱡᱟᱦᱟᱸ ᱢᱮᱴᱨᱤᱠ ᱦᱩᱭ ᱠᱟᱱᱟ, ᱚᱱᱟ ᱫᱚ ᱥᱟᱱᱛ ᱛᱷᱚᱢᱟᱥ ᱦᱟᱭ ᱥᱠᱩᱞ ᱡᱟᱦᱟᱸ ᱢᱮᱱᱟᱜᱼᱟ ᱡᱟᱢᱥᱮᱫᱽᱯᱩᱨ ᱨᱮ, ᱚᱸᱰᱮ ᱠᱷᱚᱱ ᱱᱩᱭ ᱫᱚ ᱴᱟᱴᱟᱱᱚᱜᱚᱨ ᱠᱷᱚᱱ, ST Thomas Jamshedpur ᱠᱷᱚᱱ ᱱᱩᱭ ᱫᱚ ᱢᱮᱴᱨᱤᱠ ᱮ ᱯᱟᱥ ᱠᱟᱜᱼᱟ᱾ ᱩᱥᱠᱮ ᱵᱟᱫ ᱜᱨᱮᱡᱩᱭᱮᱥᱚᱱ ᱫᱚ ᱡᱟᱦᱟᱸ ᱠᱚᱞᱦᱟᱱ ᱤᱭᱩᱱᱤᱵᱷᱟᱨᱥᱤᱴᱤ ᱠᱷᱚᱱ ᱱᱩᱭ ᱫᱚ ᱜᱨᱮᱡᱩᱭᱮᱥᱚᱱ ᱞᱟᱹᱜᱤᱫ ᱮᱰᱢᱤᱥᱚᱱ ᱞᱮᱫᱟ, ᱞᱮᱠᱤᱱ ᱜᱨᱮᱡᱩᱭᱮᱥᱚᱱ ᱫᱚ ᱵᱟᱭ ᱯᱷᱟᱭᱱᱟᱞ ᱫᱟᱲᱮᱭᱟᱫᱟ᱾ ᱟᱨ ᱵᱤᱪ ᱨᱮᱜᱮ ᱚᱱᱟ ᱜᱨᱮᱡᱩᱭᱮᱥᱚᱱ ᱰᱨᱚᱯ ᱠᱟᱛᱮ ᱩᱱᱤ ᱫᱚ ᱥᱟᱱᱛᱷᱟᱞᱤ ᱮᱞᱵᱟᱢ ᱟᱨ ᱯᱷᱤᱞᱢ ᱨᱮ ᱢᱚᱛᱞᱚᱵ ᱮ ᱠᱟᱹᱢᱤ ᱥᱴᱟᱨᱴ ᱠᱮᱫᱟ᱾ ᱠᱟᱨᱮᱱᱴ ᱴᱟᱭᱤᱢ ᱨᱮ ᱱᱤᱛᱚᱜ ᱫᱚ ᱢᱤᱫᱴᱮᱡ ᱵᱞᱚᱜᱟᱨ ᱠᱟᱱᱟᱭ, ᱤᱭᱩᱴᱩᱵᱟᱨ ᱠᱟᱱᱟᱭ᱾ ᱫᱮᱞᱟ ᱱᱤᱛᱚᱜ ᱫᱚᱵᱚᱱ ᱵᱟᱲᱟᱭᱟ ᱱᱮᱠᱥᱴ ᱦᱤᱨᱳ, ᱟᱨ ᱩᱱᱤ ᱫᱚ ᱦᱩᱭᱩᱜ ᱠᱟᱱ ᱛᱟᱵᱚᱱᱟ ᱥᱟᱱᱛᱷᱟᱞᱤ ᱨᱮᱱ ᱥᱟᱱᱟᱢ ᱠᱷᱚᱱ ᱵᱞᱚᱠᱵᱟᱥᱴᱟᱨ ᱦᱤᱨᱳ᱾ ᱦᱮᱸ ᱜᱟᱛᱮ ᱠᱚ, ᱱᱩᱭᱟᱜ ᱧᱩᱛᱩᱢ ᱫᱚ ᱦᱩᱭᱩᱜ ᱠᱟᱱᱟ, ᱟᱯᱮ ᱡᱚᱛᱚ ᱦᱚᱲ ᱯᱮ ᱵᱟᱲᱟᱭ ᱜᱮᱭᱟ, ᱥᱟᱹᱜᱟᱹᱭ ᱞᱮᱠᱟᱱ ᱡᱚᱵᱚᱨᱡᱚᱥᱛ ᱥᱟᱱᱛᱷᱟᱞᱤ ᱯᱷᱤᱞᱢ ᱨᱮ ᱧᱮᱞ ᱠᱟᱫᱮ ᱵᱚᱱ, ᱩᱱᱤᱭᱟᱜ ᱧᱩᱛᱩᱢ ᱦᱩᱭᱩᱜ ᱠᱟᱱᱟ ᱞᱟᱠᱷᱟᱱ ᱥᱚᱨᱮᱱ᱾ ᱟᱨ ᱞᱟᱠᱷᱟᱱ ᱥᱚᱨᱮᱱ ᱫᱚ ᱢᱤᱫᱴᱮᱡ ᱥᱟᱱᱛᱷᱟᱞᱤ ᱨᱮᱱ ᱚᱱᱠᱟᱱᱤᱡ ᱦᱤᱨᱳ ᱠᱟᱱᱟᱭ, ᱡᱟᱦᱟᱸ ᱫᱚ ᱟᱭᱢᱟ ᱜᱟᱱ ᱢᱚᱡᱽ ᱢᱚᱡᱽ ᱮᱞᱵᱟᱢ ᱵᱷᱤᱰᱤᱭᱳ ᱮᱢ ᱪᱩᱠᱟᱹᱣ ᱟᱠᱟᱫ ᱵᱚᱱᱟ᱾ ᱛᱚ ᱫᱮᱞᱟ ᱵᱚᱱ ᱵᱟᱲᱟᱭᱟ ᱱᱚᱣᱟ ᱱᱩᱭ ᱵᱚᱞᱮ ᱠᱟᱨᱮᱱᱴ ᱴᱟᱭᱤᱢ ᱨᱮ ᱪᱮᱫ ᱮ ᱪᱮᱠᱟᱭᱮᱫᱟ ᱟᱨ ᱱᱩᱭᱟᱜ ᱚᱞᱚᱜ ᱯᱟᱲᱦᱟᱣ ᱛᱤᱱᱟᱹᱜ ᱦᱟᱹᱵᱤᱡ ᱢᱮᱱᱟᱜ ᱛᱟᱭᱟ᱾ ᱜᱟᱛᱮ ᱠᱚ, ᱱᱩᱭ ᱫᱚ, ᱱᱩᱭᱟᱜ ᱚᱨᱤᱡᱤᱱᱟᱞ ᱧᱩᱛᱩᱢ ᱫᱚ ᱦᱩᱭᱩᱜ ᱠᱟᱱᱟ ᱞᱟᱠᱷᱟᱱ ᱥᱚᱨᱮᱱ ᱜᱮ᱾ ᱟᱨ ᱱᱩᱭᱟᱜ ᱡᱟᱦᱟᱸ ᱚᱠᱩᱯᱮᱥᱚᱱ ᱢᱮᱱᱟᱜᱼᱟ, ᱱᱤᱛᱚᱜ ᱫᱚ ᱮᱠᱴᱟᱨ ᱠᱟᱱᱟᱭ, ᱦᱤᱨᱳ ᱠᱟᱱ ᱜᱮᱭᱟᱭ᱾ ᱟᱨ ᱱᱩᱭᱟᱜ ᱡᱟᱦᱟᱸ ᱚᱞ ᱯᱟᱲᱦᱟᱣ ᱦᱩᱭ ᱠᱟᱱᱟ, ᱚᱱᱟ ᱫᱚ ᱵᱤᱠᱚᱢ ᱠᱟᱜᱼᱟᱭ, ᱠᱚᱢᱟᱨᱥ ᱛᱮ ᱱᱩᱭ ᱫᱚ ᱯᱟᱲᱦᱟᱣ ᱠᱟᱱᱟ᱾ ᱟᱨ ᱚᱠᱟᱴᱟᱜ ᱠᱚᱞᱮᱡᱽ ᱠᱷᱚᱱ? ᱛᱚ ᱥᱤᱴᱤ ᱠᱚᱞᱮᱡᱽ ᱡᱟᱦᱟᱸ ᱵᱳᱠᱟᱨᱳ ᱢᱮᱱᱟᱜᱼᱟ, ᱚᱸᱰᱮ ᱠᱷᱚᱱ, ᱭᱟᱱᱤ ᱵᱤᱱᱳᱵᱟ ᱵᱷᱟᱵᱮ ᱤᱭᱩᱱᱤᱵᱷᱟᱨᱥᱤᱴᱤ ᱠᱷᱚᱱ ᱱᱩᱭ ᱫᱚᱭ ᱵᱤᱠᱚᱢ ᱠᱟᱜ ᱛᱟᱵᱚᱱᱟ᱾ ᱟᱨ ᱱᱚᱰᱮ ᱠᱷᱚᱱ ᱫᱚ ᱤᱱᱴᱟᱨ ᱮ ᱯᱟᱥ ᱠᱟᱜᱼᱟ, ᱜᱨᱮᱡᱩᱭᱮᱥᱚᱱ ᱫᱚ ᱵᱟᱝ ᱠᱟᱱᱟ ᱱᱚᱣᱟ ᱫᱚ, ᱤᱱᱴᱟᱨ ᱮ ᱯᱟᱥ ᱠᱟᱜᱼᱟ, ᱥᱤᱴᱤ ᱠᱚᱞᱮᱡᱽ ᱵᱳᱠᱟᱨᱳ ᱠᱷᱚᱱ ᱫᱚ ᱤᱱᱴᱟᱨ ᱮ ᱯᱟᱥ ᱠᱟᱜᱼᱟ᱾ ᱟᱨ ᱜᱨᱮᱡᱩᱭᱮᱥᱚᱱ ᱫᱚ ᱡᱟᱦᱟᱸ ᱦᱩᱭᱩᱜ ᱠᱟᱱᱟ, ᱭᱟᱱᱤ ᱵᱤᱠᱚᱢ ᱠᱟᱜᱼᱟᱭ, ᱚᱱᱟ ᱫᱚ ᱵᱤᱱᱳᱵᱟ ᱵᱷᱟᱵᱮ ᱤᱭᱩᱱᱤᱵᱷᱟᱨᱥᱤᱴᱤ ᱠᱷᱚᱱᱮ ᱵᱤᱠᱚᱢ ᱟᱠᱟᱫᱼᱟ᱾ ᱛᱚ ᱱᱚᱣᱟ ᱠᱟᱱ ᱛᱟᱭᱟ ᱱᱩᱭᱟᱜ ᱚᱞ ᱯᱟᱲᱦᱟᱣ᱾ ᱟᱨ ᱱᱩᱭᱟᱜ ᱟᱯᱠᱟᱢᱤᱝ ᱡᱟᱦᱟᱸ ᱯᱷᱤᱞᱢ ᱢᱮᱱᱟᱜᱼᱟ, ᱚᱱᱟ ᱫᱚ ᱦᱩᱭᱩᱜ ᱠᱟᱱ ᱛᱟᱭᱟ ᱢᱚᱞᱚᱝ ᱥᱤᱸᱫᱩᱨ, ᱡᱟᱦᱟᱸ ᱫᱚ ᱟᱵᱚ ᱤᱭᱩᱴᱩᱵᱽ ᱞᱮᱠᱟᱱ ᱯᱞᱮᱴᱯᱷᱚᱨᱢ ᱨᱮ ᱦᱟᱸᱜ ᱵᱚᱱ ᱧᱮᱞ ᱧᱟᱢᱟ᱾ ᱫᱚᱥᱨᱟ ᱡᱟᱦᱟᱸ ᱦᱩᱭᱩᱜ ᱠᱟᱱ ᱛᱟᱭᱟ, ᱚᱱᱟ ᱫᱚ ᱢᱤᱫᱴᱮᱡ ᱯᱷᱤᱞᱢ ᱢᱮᱱᱟᱜᱼᱟ ᱥᱟᱹᱜᱟᱹᱭ 2, ᱦᱳ ᱥᱟᱠᱛᱟ ᱦᱟᱭ ᱢᱮ ᱵᱤ ᱱᱚᱣᱟ ᱯᱷᱤᱞᱢ ᱟᱵᱚ ᱵᱚᱱ ᱧᱮᱞ ᱧᱟᱢ ᱫᱟᱲᱮᱭᱟᱜᱼᱟ ᱦᱟᱸᱜ᱾ ᱩᱥᱠᱮ ᱵᱟᱫ ᱵᱚᱱ ᱵᱟᱲᱟᱭᱟ ᱜᱟᱛᱮ ᱠᱚ, ᱱᱮᱠᱥᱴ ᱡᱟᱦᱟᱸᱭ ᱦᱤᱨᱳ ᱦᱩᱭᱩᱜ ᱠᱟᱱ ᱛᱟᱵᱚᱱᱟ ᱥᱟᱱᱛᱷᱟᱞᱤ ᱤᱱᱰᱟᱥᱴᱨᱤ ᱨᱮᱱ, ᱟᱨ ᱩᱱᱤ ᱫᱚ ᱦᱩᱭᱩᱜ ᱠᱟᱱ ᱛᱟᱵᱚᱱᱟ ᱟᱵᱚᱨᱮᱱ ᱥᱟᱱᱟᱢ ᱦᱚᱲ ᱨᱮᱱ ᱪᱟᱹᱦᱤᱛᱟ ᱦᱤᱨᱳ, ᱡᱟᱦᱟᱸᱭ ᱧᱩᱛᱩᱢ ᱦᱩᱭᱩᱜ ᱠᱟᱱᱟ ᱯᱨᱮᱢ ᱫᱟ, ᱡᱟᱦᱟᱸ ᱫᱚ ᱟᱵᱚ ᱫᱩᱞᱟᱹᱲ ᱛᱮ ᱯᱨᱮᱢ ᱫᱟ ᱵᱚᱱ ᱢᱮᱛᱟᱭ ᱛᱟᱦᱮᱱᱟ, ᱵᱟᱹᱠᱤ ᱩᱱᱤᱭᱟᱜ ᱚᱨᱤᱡᱤᱱᱟᱞ ᱧᱩᱛᱩᱢ ᱫᱚ ᱦᱩᱭᱩᱜ ᱠᱟᱱᱟ ᱨᱚᱵᱤ ᱦᱟᱸᱥᱫᱟ᱾ ᱜᱟᱛᱮ ᱠᱚ, ᱟᱹᱰᱤ ᱱᱟᱯᱟᱭ ᱦᱤᱨᱳ ᱠᱟᱱ ᱛᱟᱵᱚᱱᱟ᱾ ᱟᱯᱮ ᱯᱤᱪᱷᱮ ᱱᱩᱭᱟᱜ ᱯᱷᱳᱴᱳ ᱯᱮ ᱧᱮᱞ ᱧᱟᱢ ᱫᱟᱲᱮᱭᱟᱜ ᱠᱟᱱᱟ᱾ ᱟᱨ ᱥᱟᱱᱛᱷᱟᱞᱤ ᱨᱮᱱᱟᱜ ᱢᱚᱡᱽ ᱢᱚᱡᱽ ᱪᱚᱨᱚᱠ ᱪᱤᱠᱟᱹᱲ ᱞᱮᱠᱟᱱᱟᱜ ᱦᱤᱴ ᱯᱷᱤᱞᱢ ᱮ ᱵᱮᱱᱟᱣ ᱪᱩᱠᱟᱹᱣ ᱟᱠᱟᱫᱼᱟ᱾ ᱛᱚ ᱟᱹᱠᱷᱤᱨ ᱱᱩᱭ ᱛᱤᱱᱟᱹᱜ ᱦᱟᱹᱨᱤᱡ ᱮ ᱯᱟᱲᱦᱟᱣ ᱠᱟᱱ ᱛᱟᱵᱚᱱᱟ ᱟᱨ ᱠᱟᱨᱮᱱᱴ ᱴᱟᱭᱤᱢ ᱨᱮ ᱪᱮᱫ ᱯᱷᱤᱞᱢ ᱮᱞᱵᱟᱢ ᱠᱮ ᱥᱟᱛᱷ ᱥᱟᱛᱷ ᱛᱮ ᱟᱨᱦᱚᱸ ᱡᱟᱦᱟᱱᱟᱜ ᱮ ᱪᱤᱠᱟᱭᱮᱫᱟ ᱥᱮ ᱵᱟᱭ ᱪᱤᱠᱟᱭᱮᱫᱟ, ᱫᱮᱞᱟ ᱵᱚᱱ ᱵᱟᱲᱟᱭᱟ᱾ ᱜᱟᱛᱮ ᱠᱚ, ᱱᱩᱭᱟᱜ ᱚᱨᱤᱡᱤᱱᱟᱞ ᱧᱩᱛᱩᱢ ᱫᱚ ᱦᱩᱭᱩᱜ ᱠᱟᱱ ᱛᱟᱭᱟ ᱨᱚᱵᱤᱥᱣᱚᱨ ᱦᱟᱸᱥᱫᱟ᱾ ᱟᱨ ᱱᱩᱭ ᱫᱚ ᱵᱳᱠᱟᱨᱳ ᱥᱴᱤᱞ ᱥᱤᱴᱤ ᱨᱮᱱ ᱠᱟᱱᱟ, ᱟᱵᱚ ᱡᱚᱛᱚ ᱦᱚᱲ ᱵᱚᱱ ᱵᱟᱲᱟᱭ ᱜᱮᱭᱟ᱾ ᱱᱩᱭᱟᱜ ᱮᱡᱩᱠᱮᱥᱚᱱ ᱫᱚ ᱵᱤᱮ ᱠᱟᱜᱼᱟᱭ, ᱵᱤᱮ ᱟᱨᱴᱥ ᱛᱮ ᱱᱩᱭ ᱫᱚ᱾ ᱟᱨ ᱤᱭᱩᱱᱤᱵᱷᱟᱨᱥᱤᱴᱤ ᱡᱟᱦᱟᱸ ᱦᱩᱭᱩᱜ ᱠᱟᱱ ᱛᱟᱭᱟ, ᱚᱱᱟ ᱫᱚ ᱦᱩᱭᱩᱜ ᱠᱟᱱ ᱛᱟᱭᱟ ᱵᱤᱱᱳᱵᱟ ᱵᱷᱟᱵᱮ ᱤᱭᱩᱱᱤᱵᱷᱟᱨᱥᱤᱴᱤ ᱠᱷᱚᱱ ᱱᱩᱭ ᱫᱚ ᱵᱤᱮ ᱟᱨᱴᱥ ᱠᱟᱜᱼᱟᱭ᱾ ᱩᱥᱠᱮ ᱵᱟᱫ ᱱᱩᱭᱟᱜ ᱡᱟᱦᱟᱸ ᱯᱷᱤᱞᱢ ᱦᱩᱭᱩᱜ ᱠᱟᱱᱟ, ᱟᱯᱠᱟᱢᱤᱝ ᱯᱷᱤᱞᱢ, ᱚᱱᱟ ᱫᱚ ᱦᱩᱭᱩᱜ ᱠᱟᱱ ᱛᱟᱭᱟ ᱫᱩᱞᱟᱹᱲ ᱫᱚ ᱪᱮᱫᱟᱜ ᱱᱚᱝᱠᱟᱱᱟ᱾ ᱱᱚᱣᱟ ᱢᱤᱫᱴᱮᱡ ᱱᱩᱭᱟᱜ ᱟᱯᱠᱟᱢᱤᱝ ᱯᱷᱤᱞᱢ ᱠᱟᱱᱟ᱾ ᱟᱨ ᱜᱟᱛᱮ ᱠᱚ, ᱪᱚᱨᱚᱠ ᱪᱤᱠᱟᱹᱲ 2 ᱢᱤᱫᱴᱮᱡ ᱟᱯᱠᱟᱢᱤᱝ ᱯᱷᱤᱞᱢ ᱠᱟᱱᱟ, ᱯᱨᱮᱢ ᱫᱟ ᱭᱟᱱᱤ ᱨᱚᱵᱤ ᱦᱟᱸᱥᱫᱟ ᱟᱜ ᱥᱟᱱᱛᱷᱟᱞᱤ ᱯᱷᱤᱞᱢ ᱫᱚ᱾ ᱜᱟᱛᱮ ᱠᱚ, ᱱᱤᱛᱚᱜ ᱫᱚᱵᱚᱱ ᱵᱟᱲᱟᱭᱟ ᱟᱨ ᱢᱤᱫᱴᱮᱡ ᱱᱮᱠᱥᱴ ᱦᱤᱨᱳ ᱠᱮ ᱵᱟᱨᱮ ᱛᱮ, ᱟᱨ ᱩᱱᱤᱭᱟᱜ ᱧᱩᱛᱩᱢ ᱪᱮᱫ ᱠᱟᱱᱟ, ᱟᱨ ᱚᱠᱚᱭᱴᱟᱜ ᱦᱤᱨᱳ ᱠᱟᱱᱟᱭ, ᱟᱨ ᱛᱤᱱᱟᱹᱜ ᱮ ᱯᱟᱲᱦᱟᱣ ᱞᱤᱠᱷᱟᱹᱣ ᱠᱟᱱᱟ, ᱚᱱᱟ ᱦᱚᱸᱵᱚᱱ ᱵᱟᱲᱟᱭᱟ᱾ ᱛᱚᱵᱮ ᱜᱟᱛᱮ ᱠᱚ, ᱵᱟᱥ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱟᱨ ᱵᱚᱱ ᱵᱟᱲᱟᱭ ᱠᱮᱫᱟ ᱥᱟᱱᱛᱷᱟᱞᱤ ᱨᱮᱱ ᱴᱚᱯ 5 ᱚᱱᱠᱟᱱᱤᱡ ᱦᱤᱨᱳ ᱠᱮ ᱵᱟᱨᱮ ᱛᱮ, ᱡᱟᱦᱟᱸ ᱫᱚ ᱥᱟᱱᱛᱷᱟᱞᱤ ᱯᱷᱤᱞᱢ ᱤᱱᱰᱟᱥᱴᱨᱤ ᱛᱮ, ᱢᱚᱛᱞᱚᱵ ᱥᱟᱶ ᱥᱟᱶᱛᱮ ᱟᱨᱦᱚᱸ ᱟᱠᱚᱣᱟᱜ ᱡᱟᱦᱟᱸ ᱚᱠᱩᱯᱮᱥᱚᱱ ᱵᱚᱱ ᱵᱟᱲᱟᱭ ᱠᱮᱫᱟ, ᱪᱮᱫ ᱠᱚ ᱪᱤᱠᱟᱭᱟ ᱵᱟᱠᱚ ᱪᱤᱠᱟᱭᱟ, ᱚᱱᱟ ᱵᱚᱱ ᱵᱟᱲᱟᱭ ᱠᱮᱫᱟ᱾ ᱛᱚ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱟᱜᱟᱨ ᱪᱮᱱᱮᱞ ᱨᱮᱯᱮ ᱱᱟᱭᱟ ᱜᱮ ᱛᱟᱵᱚᱱᱟ ᱛᱚ ᱡᱚᱞᱫᱤ ᱠᱷᱚᱱ ᱡᱚᱞᱫᱤ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾